ᱯᱟᱨᱥᱟᱞ ᱵᱟᱹᱵᱩᱣᱟᱜ ᱠᱮᱥ ᱚᱠᱟ ᱞᱮᱠᱟᱢ ᱧᱮᱞ ᱮᱫᱟ? ᱯᱨᱚᱯᱷᱮᱥᱚᱨ ᱯᱟᱨᱥᱟᱞ ᱠᱤᱥᱠᱩ ᱪᱮᱛᱟᱱ ᱨᱮ ᱡᱟᱦᱟᱸ ᱱᱟᱦᱟᱪᱟᱨ ᱦᱩᱭᱮᱱ ᱫᱚ, ᱱᱚᱣᱟᱴᱟᱜ ᱠᱮᱥ ᱟᱢ ᱚᱠᱟ ᱞᱮᱠᱟᱢ ᱧᱮᱞᱮᱜᱼᱟ? ᱨᱟᱱᱤᱜᱚᱸᱡᱽ ᱨᱮ ᱛᱤᱦᱤᱧ, ᱨᱟᱱᱤᱜᱚᱸᱡᱽ ᱥᱴᱮᱥᱚᱱ ᱠᱷᱚᱱᱟᱜ ᱨᱟᱱᱤᱜᱚᱸᱡᱽ ᱛᱷᱟᱱᱟ ᱫᱷᱟᱹᱨᱤᱡ ᱢᱤᱫᱴᱮᱱ ᱵᱤᱥᱟᱞ ᱡᱚᱱᱚ ᱥᱚᱢᱟᱵᱮᱥ ᱦᱩᱭᱱᱟ, ᱢᱟᱱᱮ ᱡᱚᱱᱚ ᱥᱚᱢᱟᱜᱚᱢ ᱦᱩᱭᱱᱟ, ᱨᱮᱞᱤ ᱦᱩᱭᱱᱟ᱾ ᱱᱚᱰᱮ ᱯᱨᱚᱥᱟᱥᱚᱱ ᱠᱚ ᱢᱤᱫᱴᱮᱱ ᱟᱞᱴᱤᱢᱮᱴᱟᱢ ᱠᱚᱦᱚᱸ ᱮᱢ ᱦᱩᱭᱱᱟ᱾ ᱟᱨ ᱱᱤᱭᱟᱹ ᱢᱟᱲᱟᱝ ᱨᱮᱦᱚᱸ ᱴᱤᱴᱤᱵᱤ ᱠᱚᱞᱮᱡᱽ ᱨᱮ ᱫᱤᱥᱚᱢ ᱟᱹᱫᱤᱵᱟᱹᱥᱤ ᱜᱟᱶᱛᱟᱣᱟᱜ 26 ᱫᱤᱱ ᱫᱷᱚᱨᱮ ᱢᱤᱫᱴᱮᱱ ᱨᱤᱞᱮ ᱚᱱᱚᱥᱚᱱ ᱠᱚᱨᱢᱚᱥᱩᱪᱤ ᱪᱟᱞᱟᱣ ᱠᱟᱱ ᱛᱟᱦᱮᱸᱫ᱾ ᱟᱫᱚ ᱟᱢᱟᱜ ᱠᱷᱮᱛᱨᱮ ᱨᱮ ᱠᱤ ᱱᱚᱜᱼᱚ ᱱᱚᱝᱠᱟ ᱜᱚᱲᱚ, ᱥᱮ ᱛᱤᱦᱤᱧ ᱡᱟᱦᱟᱸ ᱞᱮᱠᱟ ᱜᱚᱲᱚᱭ ᱧᱟᱢ ᱠᱮᱫᱟ, ᱟᱢᱟᱜ ᱠᱷᱮᱛᱨᱮ ᱨᱮ ᱠᱤ ᱚᱱᱠᱟ ᱜᱚᱲᱚᱢ ᱧᱟᱢ ᱟᱠᱟᱫ ᱛᱟᱦᱮᱸᱫ ᱩᱱ ᱴᱟᱭᱤᱢ ᱨᱮ? ᱜᱚᱢᱠᱮ ᱦᱟᱸᱜ ᱢᱤᱫᱴᱮᱱ ᱩᱱᱤ ᱢᱟ ᱦᱟᱸᱜ ᱟᱵᱚ ᱥᱟᱱᱛᱟᱲ ᱥᱚᱢᱟᱡᱽ ᱨᱮᱱ ᱥᱮ ᱟᱹᱫᱤᱵᱟᱹᱥᱤ ᱥᱚᱢᱟᱡᱽ ᱨᱮᱱ ᱟᱹᱜᱩᱣᱟᱹᱱ ᱞᱮᱠᱟ ᱛᱮᱦᱚᱸ ᱠᱟᱱᱟᱭ᱾ ᱟᱢ ᱵᱟᱲᱟᱭ ᱜᱮᱭᱟᱢ ᱢᱚᱱᱮ ᱦᱚᱭ, ᱥᱤᱰᱩᱞ ᱴᱨᱟᱭᱤᱵ ᱣᱮᱞᱯᱷᱮᱭᱟᱨ ᱮᱥᱳᱥᱤᱭᱮᱥᱚᱱ ᱨᱮᱱ ᱥᱮᱠᱨᱮᱴᱟᱨᱤ ᱜᱚᱢᱠᱮ ᱠᱟᱱᱟᱭ᱾ ᱱᱩᱭ ᱪᱮᱛᱟᱱ ᱨᱮ ᱱᱩᱱ ᱢᱟᱨᱟᱝ ᱢᱤᱫᱴᱮᱱ ᱱᱚᱜᱼᱚ ᱱᱚᱝᱠᱟᱱᱟᱜ ᱦᱟᱢᱞᱟ ᱥᱮ ᱥᱟᱱᱛᱟᱲᱤ ᱵᱤᱵᱷᱟᱜᱽ ᱱᱤᱭᱮᱛᱮ ᱚᱸᱰᱮ ᱡᱟᱦᱟᱸ ᱪᱟᱹᱞᱩ ᱞᱮᱱ, ᱱᱚᱜᱼᱚ ᱱᱚᱣᱟ ᱨᱮᱱᱟᱜ ᱯᱨᱚᱛᱤᱠᱨᱤᱭᱟ ᱞᱮᱠᱟᱛᱮ ᱵᱟᱢ ᱧᱮᱞ ᱞᱮᱫᱟ ᱛᱚ? ᱡᱚᱦᱟᱨ ᱥᱟᱱᱟᱢ ᱧᱮᱧᱮᱞᱤᱭᱟᱹ ᱠᱚ, ᱤᱧ ᱫᱮᱵᱫᱟᱥ ᱥᱚᱨᱮᱱ, ᱫᱟ ᱦᱩᱞ ᱱᱤᱭᱩᱡᱽ ᱯᱮ ᱧᱮᱞ ᱧᱟᱢ ᱮᱫᱟ᱾ ᱫᱟ ᱦᱩᱞ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱢᱟᱱᱚᱛᱤᱭᱟᱹ ᱯᱟᱯᱤᱭᱟ ᱢᱟᱱᱰᱤ ᱢᱮᱱᱟᱭᱟ, ᱱᱩᱭ ᱟᱵᱚ ᱟᱹᱰᱤ ᱟᱭᱢᱟ ᱦᱚᱲ ᱵᱚᱱ ᱩᱯᱨᱩᱢᱮᱭᱟ᱾ ᱪᱮᱫᱟᱜ ᱵᱟᱝᱢᱟ ᱱᱤᱛ ᱯᱨᱚᱯᱷᱮᱥᱚᱨ ᱯᱟᱨᱥᱟᱞ ᱠᱤᱥᱠᱩ ᱪᱮᱛᱟᱱ ᱨᱮ ᱡᱟᱦᱟᱸ ᱞᱮᱠᱟ ᱱᱟᱦᱟᱪᱟᱨ ᱦᱩᱭᱮᱱ ᱫᱚ ᱴᱤᱰᱤᱵᱤ ᱠᱚᱞᱮᱡᱽ ᱨᱮ, ᱨᱟᱱᱤᱜᱚᱸᱡᱽ ᱨᱮ, ᱚᱱᱠᱟᱜᱮ ᱢᱤᱫ ᱥᱚᱢᱚᱭ ᱱᱩᱭ ᱪᱮᱛᱟᱱ ᱨᱮᱦᱚᱸ ᱡᱟᱹᱛᱤ ᱵᱷᱮᱫᱟ ᱵᱷᱮᱫ, ᱥᱟᱱᱛᱟᱲ ᱠᱚᱫᱚ ᱥᱮ ᱟᱹᱫᱤᱵᱟᱹᱥᱤ ᱠᱚᱫᱚ ᱫᱟᱨᱮ ᱨᱮᱵᱚᱱ ᱡᱷᱤᱞᱚᱜᱼᱟ, ᱱᱚᱜᱼᱚ ᱱᱚᱝᱠᱟᱱᱟᱜ ᱠᱟᱛᱷᱟ ᱠᱚᱦᱚᱸ ᱠᱚ ᱢᱮᱱᱫᱟ᱾ ᱱᱚᱣᱟ ᱫᱚ ᱱᱟᱣᱟ ᱠᱟᱛᱷᱟ ᱫᱚ ᱵᱟᱝ ᱠᱟᱱᱟ᱾ ᱟᱵᱚ ᱵᱚᱱ ᱵᱟᱲᱟᱭᱟ ᱪᱩᱱᱤ ᱠᱚᱴᱟᱞ, ᱟᱵᱚ ᱧᱩᱛᱩᱢ ᱵᱚᱱ ᱵᱟᱲᱟᱭᱟ, ᱡᱟᱦᱟᱸᱭ ᱠᱚᱵᱚᱱ ᱚᱞᱚᱜ ᱯᱟᱲᱦᱟᱣ ᱟᱠᱟᱱ, ᱥᱮ ᱟᱨᱦᱚᱸ ᱟᱭᱢᱟ ᱰᱟᱠᱛᱟᱨ, ᱢᱟᱥᱴᱟᱨ, ᱤᱧᱡᱤᱱᱤᱭᱟᱨ ᱠᱚ ᱪᱮᱛᱟᱱ ᱨᱮ ᱱᱚᱜᱼᱚ ᱱᱚᱝᱠᱟᱱᱟᱜ ᱱᱟᱦᱟᱪᱟᱨ ᱦᱩᱭᱩᱜ ᱠᱟᱱᱟ᱾ ᱢᱟᱱᱚᱛᱤᱭᱟᱹ, ᱟᱢ ᱪᱮᱛᱟᱱ ᱨᱮᱦᱚᱸ ᱱᱚᱜᱼᱚ ᱱᱚᱝᱠᱟᱱᱟᱜ ᱢᱤᱫᱴᱮᱱ ᱡᱟᱹᱛᱤ ᱵᱷᱮᱫᱟ ᱵᱷᱮᱫ ᱦᱩᱭ ᱞᱮᱱᱟ, ᱩᱱ ᱡᱚᱠᱷᱚᱱ ᱟᱢᱟᱜ ᱯᱷᱤᱞᱤᱝᱥ ᱚᱠᱟ ᱞᱮᱠᱟ ᱛᱟᱦᱮᱸ ᱠᱟᱱᱟ? ᱡᱚᱦᱟᱨ ᱜᱮ, ᱦᱩᱞ ᱱᱤᱭᱩᱡᱽ ᱨᱮᱱ ᱠᱷᱚᱵᱚᱨᱤᱭᱟᱹ ᱢᱟᱱᱚᱛᱟᱱ ᱫᱩᱨᱜᱟ ᱫᱟᱥ ᱥᱚᱨᱮᱱ ᱜᱚᱢᱠᱮ, ᱤᱧ ᱯᱳᱭᱞᱳ ᱨᱮ ᱤᱧᱟᱹᱜ ᱡᱚᱦᱟᱨᱤᱧ ᱪᱟᱞᱟᱭ ᱠᱟᱱᱟ, ᱚᱱᱟ ᱥᱟᱶᱛᱮ ᱥᱟᱱᱟᱢ ᱠᱚᱜᱮ᱾ ᱱᱚᱜᱼᱚᱭ ᱟᱸᱡᱚᱢ ᱦᱩᱭᱩᱜ ᱠᱟᱱᱟ ᱱᱤᱭᱟᱹ ᱚᱠᱛᱚ ᱢᱤᱫᱴᱟᱝ ᱠᱷᱚᱵᱚᱨ, ᱚᱱᱟ ᱫᱚ ᱦᱩᱭᱩᱜ ᱠᱟᱱᱟ ᱯᱨᱚᱯᱷᱮᱥᱚᱨ ᱯᱟᱨᱥᱟᱞ ᱠᱤᱥᱠᱩ ᱪᱮᱛᱟᱱ ᱨᱮ ᱢᱤᱫᱴᱟᱝ ᱦᱮᱱᱚᱥᱛᱟ ᱥᱮ ᱱᱟᱦᱟᱪᱟᱨ ᱞᱮᱠᱟᱱ ᱜᱷᱚᱴᱚᱱᱟ᱾ ᱟᱨ ᱱᱚᱣᱟ ᱫᱚ ᱥᱩᱫᱷᱩ ᱢᱟᱛᱨᱚ ᱡᱮ ᱛᱮᱦᱮᱧ ᱦᱩᱭ ᱟᱠᱟᱱᱟ ᱱᱚᱝᱠᱟ ᱢᱤᱫᱴᱟᱝ ᱜᱷᱚᱴᱚᱱᱟ, ᱚᱱᱟ ᱫᱚ ᱵᱟᱝ᱾ ᱯᱳᱭᱞᱳ ᱨᱮᱦᱚᱸ ᱱᱚᱝᱠᱟᱱ ᱜᱷᱚᱴᱚᱱᱟ ᱠᱚᱫᱚ ᱜᱷᱚᱴᱟᱣ ᱟᱠᱟᱱᱟ ᱟᱨ ᱱᱤᱛᱚᱜ ᱦᱚᱸ ᱜᱷᱚᱴᱟᱜ ᱠᱟᱱᱟ᱾ ᱧᱮᱞ ᱟᱠᱟᱫ ᱵᱚᱱ ᱯᱨᱚᱯᱷᱮᱥᱚᱨ ᱢᱮᱨᱩᱱᱟ ᱢᱩᱨᱢᱩ ᱪᱮᱛᱟᱱ ᱱᱚᱝᱠᱟᱱ ᱜᱷᱚᱴᱚᱱᱟ ᱜᱷᱚᱴᱟᱣ ᱟᱠᱟᱱᱟ, ᱥᱮ ᱰᱟᱠᱛᱟᱨ ᱨᱚᱢᱮᱥ ᱠᱤᱥᱠᱩ ᱪᱮᱛᱟᱱ, ᱟᱨ ᱱᱤᱛᱚᱜ ᱯᱟᱨᱥᱟᱞ ᱠᱤᱥᱠᱩ ᱪᱮᱛᱟᱱ, ᱯᱨᱚᱯᱷᱮᱥᱚᱨ ᱯᱟᱨᱥᱟᱞ ᱠᱤᱥᱠᱩ ᱪᱮᱛᱟᱱ ᱥᱮ ᱤᱧ ᱥᱟᱞᱟᱜ ᱦᱚᱸ ᱜᱷᱚᱴᱟᱣ ᱟᱠᱟᱱᱟ᱾ ᱥᱩᱫᱷᱩ ᱡᱮ ᱢᱟᱱᱮ ᱱᱚᱝᱠᱟ ᱫᱚ ᱵᱟᱹᱧ ᱞᱟᱹᱭᱟ ᱡᱮ ᱢᱤᱫ ᱥᱚᱢᱚᱭ ᱜᱷᱚᱴᱟᱣ ᱞᱮᱱᱟ, ᱪᱮᱫᱟᱜ ᱥᱮ ᱱᱤᱛ ᱦᱚᱸ ᱤᱧ ᱫᱚ ᱚᱱᱟ ᱞᱟᱹᱲᱦᱟᱹᱭ ᱨᱮᱫᱚ ᱢᱮᱱᱟᱧ ᱜᱮᱭᱟ᱾ ᱟᱨ ᱤᱧᱤᱧ ᱢᱚᱱᱮᱭᱟ ᱱᱚᱝᱠᱟᱱ ᱟᱭᱤᱱᱤ ᱞᱟᱹᱲᱦᱟᱹᱭ ᱨᱮ ᱛᱟᱦᱮᱸ ᱫᱚ ᱟᱵᱚ ᱫᱚᱨᱠᱟᱨ ᱜᱮ, ᱱᱚᱝᱠᱟᱱ ᱫᱚ ᱫᱚᱨᱠᱟᱨ ᱠᱟᱱ ᱜᱮᱭᱟ ᱟᱵᱚ ᱟᱭᱤᱱᱤ ᱞᱟᱹᱲᱦᱟᱹᱭ ᱨᱮ᱾ ᱟᱭᱤᱱᱤ ᱞᱟᱹᱲᱦᱟᱹᱭ ᱥᱟᱶᱛᱮ ᱥᱟᱢᱟᱡᱤᱠ ᱡᱮ ᱞᱟᱹᱲᱦᱟᱹᱭ ᱠᱚ, ᱱᱚᱣᱟ ᱫᱚ ᱞᱟᱹᱲᱦᱟᱹᱭ ᱦᱩᱭᱩᱜ ᱛᱟᱵᱚᱱᱟ, ᱛᱚᱵᱮ ᱜᱮ ᱥᱚᱴᱷᱤᱠ ᱵᱤᱪᱟᱨ ᱡᱟᱦᱟᱸ, ᱚᱱᱟ ᱵᱚᱱ ᱧᱟᱢᱟ᱾ ᱟᱨ ᱥᱚᱴᱷᱤᱠ ᱵᱤᱪᱟᱨ ᱵᱟᱝᱠᱷᱟᱱ ᱚᱱᱠᱟ ᱛᱮᱫᱚ ᱢᱤᱫ ᱫᱤᱱ ᱵᱟᱨ ᱫᱤᱱ ᱦᱚᱭᱛᱚ ᱯᱨᱚᱛᱷᱚᱢ ᱯᱩᱭᱞᱩ ᱨᱮᱜᱮ ᱠᱟᱹᱴᱤᱡ ᱥᱟᱱᱟᱢ ᱜᱮᱵᱚᱱ ᱠᱟᱹᱴᱤᱡ ᱵᱚᱱ ᱜᱚᱲᱚᱣᱟᱫᱮᱭᱟ, ᱟᱨ ᱯᱚᱨᱮ ᱛᱮᱫᱚ ᱡᱟᱦᱟᱸᱭ ᱪᱮᱛᱟᱱ ᱱᱚᱝᱠᱟᱱ ᱱᱟᱦᱟᱪᱟᱨ ᱠᱚ ᱦᱩᱭ ᱟᱠᱟᱱᱟ, ᱩᱱᱤ ᱫᱚ ᱟᱫᱚ ᱜᱚᱲᱚ ᱵᱟᱝᱵᱚᱱ ᱮᱢᱟᱫᱮᱭᱟ, ᱛᱟᱦᱞᱮ ᱩᱱᱤ ᱫᱚ ᱢᱟᱱᱮ ᱮᱠᱞᱟ ᱜᱮ ᱩᱱ ᱥᱚᱢᱚᱭ ᱫᱚ ᱞᱟᱹᱲᱦᱟᱹᱭ ᱦᱩᱭᱩᱜ ᱛᱟᱭᱟ᱾ ᱡᱮᱢᱚᱱ ᱤᱧ ᱠᱷᱮᱛᱨᱮ ᱤᱧ ᱞᱟᱹᱭ ᱫᱟᱲᱮᱭᱟᱜᱼᱟ ᱡᱮ ᱟᱹᱰᱤ ᱱᱟᱦᱟᱪᱟᱨ ᱩᱱ ᱥᱚᱢᱚᱭ ᱦᱚᱸ ᱪᱟᱞᱟᱣ ᱟᱠᱟᱱᱟ, ᱛᱟᱨᱯᱚᱨᱮ ᱦᱚᱸ ᱱᱤᱛᱚᱜ ᱦᱚᱸ ᱪᱟᱞᱟᱜ ᱠᱟᱱᱟ᱾ ᱟᱫᱚ ᱚᱱᱠᱟᱱ ᱦᱚᱭᱛᱚ ᱠᱷᱚᱵᱚᱨ ᱨᱮ ᱵᱟᱹᱱᱩᱜᱼᱟ, ᱵᱟ ᱚᱱᱠᱟᱱ ᱠᱷᱚᱵᱚᱨ ᱱᱤᱛᱚᱜ ᱚᱠᱚᱭ ᱦᱚᱸ ᱵᱟᱝᱠᱚ ᱦᱟᱛᱟᱣ ᱮᱫᱟ ᱥᱮ ᱵᱟᱝ ᱪᱟᱞᱟᱜ ᱠᱟᱱᱟ᱾ ᱠᱤᱱᱛᱩ ᱩᱱ ᱚᱠᱛᱚ ᱠᱷᱚᱱ ᱜᱮ ᱵᱤᱵᱷᱤᱱᱱᱚ ᱵᱷᱟᱵ ᱛᱮᱜᱮ ᱱᱤᱛ ᱦᱚᱸ ᱯᱚᱨᱡᱚᱱᱛᱚ ᱵᱤᱵᱷᱤᱱᱱᱚ ᱵᱷᱟᱵ ᱛᱮᱜᱮ ᱱᱟᱦᱟᱪᱟᱨ ᱠᱚᱫᱚ ᱪᱟᱞᱟᱣ ᱤᱫᱤᱜ ᱠᱟᱱ ᱜᱮᱭᱟ᱾ ᱟᱨ ᱛᱟ ᱥᱚᱛᱛᱮᱣ ᱟᱹᱰᱤ ᱠᱚᱥᱴᱚ ᱠᱟᱛᱮ ᱨᱮᱦᱚᱸ ᱟᱭᱤᱱᱤ ᱞᱚᱲᱟᱭ ᱡᱮ ᱞᱟᱹᱲᱦᱟᱹᱭ ᱚᱱᱟ ᱯᱨᱚᱥᱮᱥ ᱛᱮ ᱢᱚᱴᱟᱢᱩᱴᱤ ᱱᱤᱛ ᱦᱚᱸ ᱞᱟᱹᱲᱦᱟᱹᱭ ᱤᱫᱤᱭᱮᱫ ᱜᱤᱭᱟᱹᱧ᱾ ᱯᱷᱤᱞᱤᱝᱥ ᱫᱚ ᱥᱟᱹᱨᱤᱜᱮ ᱱᱚᱣᱟ ᱫᱚ ᱟᱹᱰᱤ ᱠᱚᱥᱴᱚᱠᱚᱨ, ᱪᱮᱫᱟᱜ ᱥᱮ ᱦᱚᱸ ᱠᱚᱞᱮᱡᱽ ᱨᱮ ᱡᱮᱢᱚᱱ ᱡᱟᱦᱟᱸᱭ ᱠᱚ ᱮᱜᱮᱱᱥᱴ ᱢᱮᱱᱟᱜ ᱠᱚᱣᱟ, ᱩᱱᱠᱩ ᱫᱚ ᱟᱹᱰᱤ ᱯᱨᱚᱵᱷᱟᱵᱽ ᱜᱮ ᱯᱨᱚᱵᱷᱟᱵᱽᱥᱟᱞᱤ ᱠᱟᱱᱟ ᱠᱚ, ᱥᱮ ᱚᱨᱛᱷᱚᱱᱳᱭᱛᱤᱠ ᱵᱷᱟᱵᱽ ᱛᱮᱦᱚᱸ ᱩᱱᱠᱩ ᱫᱚ ᱤᱧ ᱠᱷᱚᱱ ᱫᱚᱠᱚ, ᱛᱚ ᱩᱱᱠᱩ ᱫᱚ ᱵᱷᱟᱜᱤ ᱵᱷᱟᱜᱤ ᱢᱟᱱᱮ ᱚᱱᱠᱟᱱ ᱢᱟᱱᱮ ᱴᱟᱠᱟ ᱯᱩᱭᱥᱟᱹ ᱠᱷᱚᱨᱚᱪ ᱠᱟᱛᱮ ᱚᱱᱠᱟᱱ ᱢᱟᱨᱟᱝ ᱢᱟᱨᱟᱝ ᱩᱠᱤᱞ ᱠᱚ ᱫᱚᱦᱚ ᱫᱟᱲᱮᱭᱟᱜᱼᱟ᱾ ᱛᱚ ᱤᱧ ᱠᱷᱮᱛᱨᱮ ᱨᱮᱫᱚ ᱚᱱᱠᱟ ᱛᱚ ᱵᱟᱹᱧ ᱫᱟᱲᱮᱭᱟᱜ ᱠᱟᱱᱟ ᱡᱮ ᱵᱟ ᱥᱟᱱᱛᱟᱲ ᱡᱟᱦᱟᱸᱭ ᱩᱠᱤᱞ ᱠᱚᱦᱚᱸ ᱩᱱᱠᱩ ᱦᱚᱸ ᱚᱱᱠᱟᱱ ᱵᱷᱟᱵ ᱛᱮᱫᱚ ᱥᱚᱦᱨᱤᱫᱚᱭ ᱛᱟᱨ ᱥᱚᱦᱤᱛ ᱚᱱᱠᱟ ᱠᱟᱛᱮ ᱫᱚ ᱵᱟᱝᱠᱚ ᱦᱤᱡᱩᱜ ᱠᱟᱱᱟ᱾ ᱟᱨ ᱡᱮ ᱯᱨᱚᱛᱤᱴᱟ ᱦᱤᱭᱟᱨᱤᱝ ᱨᱮ ᱡᱩᱫᱤ 20,000 ᱥᱮ 25,000 ᱱᱚᱝᱠᱟ ᱨᱮᱭᱟᱜ ᱠᱚ ᱫᱟᱹᱵᱤ ᱠᱚ ᱫᱚᱦᱚᱭᱟ, ᱛᱟᱦᱚᱞᱮ ᱛᱚ ᱱᱚᱝᱠᱟᱱ ᱢᱚᱫᱽᱫᱷᱚᱵᱤᱛᱛᱚ ᱦᱚᱲ ᱢᱟ ᱚᱱᱠᱟ ᱯᱨᱚᱛᱤ ᱪᱟᱸᱫᱚ ᱥᱮ 2 ᱪᱟᱸᱫᱚ ᱚᱱᱛᱚᱨ ᱩᱱᱟᱹᱜ ᱴᱟᱠᱟ ᱠᱷᱚᱨᱚᱪ ᱨᱮᱭᱟᱜ ᱦᱚᱸ ᱥᱚᱝᱜᱚᱛᱤ ᱡᱷᱚᱛᱚ ᱦᱚᱲᱟᱜ ᱫᱚ ᱵᱟᱝ ᱛᱟᱦᱮᱱ᱾ ᱤᱧᱟᱹᱜ ᱠᱷᱮᱛᱨᱮ ᱦᱚᱸ ᱡᱩᱫᱤ ᱤᱧ ᱢᱚᱱᱮᱭᱟ ᱱᱚᱝᱠᱟ ᱡᱩᱫᱤ ᱥᱚᱢᱟᱡᱽ ᱠᱟᱹᱢᱤ ᱨᱮ ᱡᱟᱦᱟᱸᱭ ᱠᱟᱹᱴᱤᱡ ᱩᱛᱥᱩᱠ ᱢᱮᱱᱟᱜ ᱠᱚᱣᱟ, ᱚᱱᱠᱟ ᱡᱩᱫᱤ ᱩᱠᱤᱞ ᱠᱚᱦᱚᱸ ᱟᱵᱚ ᱥᱟᱱᱛᱟᱲ ᱩᱠᱤᱞ ᱠᱚᱠᱚ ᱟᱵᱚ ᱴᱷᱮᱱ ᱠᱚ ᱥᱩᱨ ᱥᱩᱯᱩᱨᱚᱜᱼᱟ ᱠᱚ ᱥᱮ ᱢᱟᱲᱟᱝ ᱦᱤᱡᱩᱜᱼᱟ ᱠᱚ, ᱛᱟᱦᱚᱞᱮ ᱟᱭᱢᱟ ᱟᱹᱰᱤ ᱩᱯᱚᱠᱟᱨ ᱟᱵᱚ ᱞᱮᱠᱟ, ᱡᱟᱦᱟᱸᱭ ᱢᱟᱱᱮ ᱤᱧ ᱞᱮᱠᱟ ᱥᱮ ᱟᱨᱦᱚᱸ ᱟᱭᱢᱟ ᱦᱚᱲ ᱡᱟᱦᱟᱸᱭ ᱠᱚ ᱱᱚᱝᱠᱟ ᱮᱴᱠᱮᱴᱚᱬᱮ ᱨᱮᱠᱚ ᱧᱩᱨ ᱟᱠᱟᱱᱟ, ᱡᱟᱦᱟᱸᱭ ᱠᱚ ᱱᱟᱦᱟᱪᱟᱨᱚᱜ ᱠᱟᱱᱟ, ᱩᱱᱠᱩ ᱟᱹᱰᱤ ᱩᱯᱚᱠᱟᱨ ᱠᱚ ᱧᱟᱢᱟ ᱤᱧᱤᱧ ᱢᱚᱱᱮᱭᱟ᱾ ᱟᱨ ᱡᱤᱱᱤᱥ ᱫᱚ ᱪᱮᱫ ᱤᱧ ᱞᱟᱹᱭᱟ, ᱱᱤᱛ ᱦᱚᱸ ᱪᱟᱞᱟᱜ ᱠᱟᱱ ᱜᱮᱭᱟ᱾ ᱮᱠᱟᱞ, ᱩᱱᱫᱤᱱ ᱠᱷᱚᱱᱟᱜ ᱟᱢ ᱪᱮᱛᱟᱱ ᱱᱚᱜᱼᱚ ᱱᱚᱝᱠᱟ ᱱᱟᱦᱟᱪᱟᱨ ᱪᱟᱹᱞᱩ ᱤᱫᱤᱜ ᱠᱟᱱ ᱜᱮᱭᱟ, ᱱᱤᱛ ᱦᱚᱸᱢ ᱢᱮᱱ ᱮᱫᱟ, ᱟᱫᱚ ᱟᱢ ᱫᱚ ᱜᱚᱲᱚ ᱜᱚᱯᱚᱲᱚ ᱫᱚ ᱛᱟᱦᱚᱞᱮ ᱴᱷᱤᱠ ᱴᱷᱟᱠ ᱫᱚ ᱵᱟᱢ ᱧᱟᱢᱮᱜᱼᱟ ᱥᱮ ᱚᱠᱟ ᱞᱮᱠᱟ? ᱜᱚᱲᱚ ᱜᱚᱯᱚᱲᱚ ᱫᱚ ᱟᱫᱚ ᱯᱳᱭᱞᱳ ᱨᱮ ᱪᱮᱫ ᱞᱮᱠᱟ ᱦᱚᱲ ᱠᱚ ᱛᱟᱦᱮᱸ ᱠᱟᱱᱟ ᱥᱮ ᱵᱤᱵᱷᱤᱱᱱᱚ ᱥᱟᱢᱟᱡᱤᱠ ᱥᱚᱝᱜᱚᱴᱷᱚᱱ ᱠᱚᱦᱚᱸ ᱠᱚ ᱛᱟᱦᱮᱸ ᱠᱟᱱᱟ, ᱩᱱ ᱥᱚᱢᱚᱭ ᱫᱚ ᱯᱷᱳᱠᱟᱥ ᱨᱮ ᱢᱤᱫᱴᱟᱝ ᱛᱟᱦᱮᱸ ᱠᱟᱱᱟ ᱟᱨᱠᱤ ᱱᱚᱣᱟ ᱵᱤᱥᱚᱭᱴᱟ᱾ ᱩᱱ ᱚᱠᱛᱚ ᱪᱮᱫ ᱞᱮᱠᱟ ᱜᱚᱲᱚ ᱠᱚᱧ ᱧᱟᱢᱮᱫ ᱛᱟᱦᱮᱸᱫ, ᱱᱤᱛᱚᱜ ᱫᱚ ᱠᱤᱱᱛᱩ ᱚᱱᱠᱟ ᱫᱚ ᱟᱫᱚ ᱜᱚᱲᱚ ᱠᱚᱦᱚᱸ ᱵᱟᱹᱱᱩᱜᱼᱟ᱾ ᱤᱧ ᱮᱥᱠᱟᱨ ᱛᱮᱜᱮ ᱮᱠᱞᱟ ᱛᱮᱜᱮᱧ ᱞᱟᱹᱲᱦᱟᱹᱭ ᱤᱫᱤᱭᱮᱫᱼᱟ ᱟᱨ ᱪᱮᱫ᱾ ᱡᱮ ᱱᱤᱛᱚᱜ ᱦᱚᱸ ᱱᱚᱜᱼᱚᱭ ᱡᱮ ᱠᱳᱨᱴ ᱠᱚᱨᱮ ᱦᱚᱸ ᱩᱱᱠᱩ ᱢᱟ ᱫᱚᱢᱮ ᱯᱨᱚᱵᱷᱟᱵᱽᱥᱟᱞᱤ ᱛᱚ, ᱴᱟᱠᱟ ᱯᱩᱭᱥᱟᱹ ᱦᱚᱸ ᱫᱚᱢᱮ ᱢᱮᱱᱟᱜ ᱛᱟᱠᱚᱣᱟ᱾ ᱛᱚ ᱚᱸᱰᱮ ᱦᱚᱸ ᱧᱮᱞ ᱠᱚᱣᱟᱹᱧ ᱡᱮ ᱱᱮᱛᱟᱨ ᱫᱚ ᱱᱚᱜᱼᱚᱭ ᱡᱮ ᱦᱟᱱᱟ ᱫᱷᱟᱣ ᱦᱤᱭᱟᱨᱤᱝ ᱤᱭᱟᱹ ᱨᱤᱧ ᱪᱟᱞᱟᱣᱮᱱᱟ, ᱤᱧᱟᱹᱜ ᱥᱟᱠᱠᱷᱤ ᱡᱮ ᱛᱟᱦᱮᱸ ᱠᱟᱱᱟ ᱟᱨᱠᱤ, ᱛᱚ ᱯᱨᱚᱛᱷᱚᱢ ᱚᱱᱟ ᱨᱮᱦᱚᱸᱧ ᱪᱟᱞᱟᱣᱮᱱᱟ, ᱢᱟᱱᱮ ᱢᱮᱫ ᱠᱚᱠᱚ ᱩᱰᱩᱠᱟᱹᱧ ᱠᱟᱱᱟ ᱥᱮ ᱠᱟᱹᱴᱤᱡ ᱵᱚᱛᱚᱨ ᱦᱚᱪᱚᱧ ᱠᱟᱱᱟ ᱠᱚ ᱟᱨᱠᱤ᱾ ᱠᱤᱱᱛᱩ ᱛᱟᱣ ᱵᱟ ᱤᱧ ᱧᱩᱛᱩᱢ ᱛᱮ ᱚᱛᱮ ᱤᱧ ᱡᱤᱧ ᱪᱟᱞᱟᱜ ᱠᱟᱱᱟ, ᱤᱧ ᱫᱚᱠᱚ ᱦᱚᱪᱪᱷᱮ ᱢᱟᱱᱮ ᱮᱴᱮᱱᱰᱮᱱᱥ ᱵᱟᱝ ᱠᱚ ᱮᱢᱮᱜᱼᱟ ᱟᱨᱠᱤ᱾ ᱦᱮᱸ, ᱛᱚ ᱣᱟᱨᱮᱱᱴ ᱚᱛᱮ ᱱᱤᱭᱟᱹ ᱫᱷᱟᱣ ᱤᱧ ᱪᱮᱫ ᱤᱫᱤ ᱠᱟᱛᱮ ᱢᱟᱱᱮ ᱩᱰᱩᱠ ᱨᱮᱭᱟᱜ ᱢᱤᱫᱴᱟᱝ ᱠᱚ ᱨᱤᱠᱟᱹ ᱞᱮᱫᱟ, ᱠᱤᱱᱛᱩ ᱚᱱᱟ ᱫᱚ ᱥᱮᱥ ᱯᱚᱨᱡᱚᱱᱛᱚ ᱥᱟᱠᱥᱮᱥ ᱵᱟᱝ ᱦᱩᱭ ᱠᱟᱱᱟ᱾ ᱡᱚᱫᱤᱭᱳ ᱤᱧ ᱩᱠᱤᱞ ᱦᱚᱸ ᱜᱚᱲᱚ ᱠᱟᱣᱫᱤᱧᱟ, ᱤᱧᱤᱡ ᱡᱮ ᱚᱠᱚᱭ ᱩᱠᱤᱞ ᱤᱧ ᱢᱟᱱᱮ ᱥᱚᱨᱠᱟᱨᱤ ᱯᱨᱚᱛᱤᱵᱟᱫ ᱛᱮᱦᱚᱸ ᱟᱨ ᱢᱤᱫᱴᱟᱝ ᱤᱧ ᱫᱚᱦᱚ ᱟᱠᱟᱫᱮᱭᱟ ᱟᱨᱠᱤ᱾ ᱡᱟᱭᱦᱳᱠ, ᱡᱟᱦᱟᱸ ᱞᱮᱠᱟ ᱛᱮᱜᱮ ᱚᱱᱟ ᱫᱚ ᱵᱟᱝ ᱦᱩᱭ ᱠᱟᱱᱟ᱾ ᱱᱤᱛᱚᱜ ᱦᱚᱸ ᱱᱚᱝᱠᱟ ᱜᱮ, ᱱᱚᱝᱠᱟ ᱯᱨᱚᱥᱮᱥ ᱥᱩᱫᱷᱩ ᱦᱤᱭᱟᱨᱤᱝ ᱯᱚᱨ ᱦᱤᱭᱟᱨᱤᱝ ᱫᱚᱢᱮ ᱢᱟᱱᱮ ᱠᱳᱨᱴ ᱥᱚᱵ ᱥᱚᱢᱚᱭ ᱜᱮ ᱪᱟᱞᱟᱣ ᱦᱩᱭᱩᱜ ᱠᱟᱱ ᱛᱤᱧᱟᱹ, ᱤᱧᱟᱹᱜ ᱠᱟᱹᱢᱤ ᱠᱚᱦᱚᱸ ᱠᱚᱞᱮᱡᱽ ᱨᱮ ᱯᱨᱮᱥᱟᱨ ᱫᱚᱢᱮ ᱠᱚ ᱮᱢ ᱟᱠᱟᱫᱤᱧᱟ ᱠᱟᱹᱢᱤ ᱨᱮᱭᱟᱜ, ᱡᱟᱛᱮ ᱢᱟᱱᱮ ᱠᱟᱹᱴᱤᱡ ᱠᱚᱥᱴᱚ ᱦᱩᱭᱩᱜ ᱛᱤᱧ ᱢᱟ, ᱠᱤᱱᱛᱩ ᱡᱷᱚᱛᱚ ᱯᱚᱨᱤᱥᱨᱚᱢ ᱠᱟᱛᱮ ᱦᱚᱸ ᱤᱧ ᱫᱚ ᱠᱤᱱᱛᱩ ᱚᱱᱟ ᱠᱚ ᱠᱟᱹᱢᱤ ᱠᱚᱫᱚᱧ ᱠᱚᱨᱟᱣᱮᱫ ᱜᱮᱭᱟ᱾ ᱯᱟᱨᱥᱟᱞ ᱵᱟᱹᱵᱩᱣᱟᱜ ᱠᱮᱥ ᱚᱠᱟ ᱞᱮᱠᱟᱢ ᱧᱮᱞ ᱮᱫᱟ? ᱯᱨᱚᱯᱷᱮᱥᱚᱨ ᱯᱟᱨᱥᱟᱞ ᱠᱤᱥᱠᱩ ᱪᱮᱛᱟᱱ ᱨᱮ ᱡᱟᱦᱟᱸ ᱱᱟᱦᱟᱪᱟᱨ ᱦᱩᱭᱮᱱ ᱫᱚ, ᱱᱚᱣᱟᱴᱟᱜ ᱠᱮᱥ ᱟᱢ ᱚᱠᱟ ᱞᱮᱠᱟᱢ ᱧᱮᱞᱮᱜᱼᱟ? ᱤᱧᱤᱧ ᱢᱚᱱᱮᱭᱟ ᱱᱚᱜᱼᱚᱭ ᱡᱮ ᱱᱚᱝᱠᱟ ᱜᱷᱚᱴᱟᱜ ᱠᱟᱱᱟ ᱥᱮ, ᱛᱚ ᱤᱧᱤᱧ ᱢᱚᱱᱮᱭᱟ ᱡᱮ ᱱᱚᱰᱮ ᱦᱚᱸ ᱟᱭᱤᱱᱤ ᱞᱟᱹᱲᱦᱟᱹᱭ ᱫᱚ ᱛᱟᱦᱮᱸ ᱫᱚᱨᱠᱟᱨ ᱠᱟᱱ ᱜᱮᱭᱟ᱾ ᱟᱨ ᱚᱱᱟ ᱥᱟᱶᱛᱮ ᱤᱧ ᱢᱚᱱᱮᱭᱟ ᱥᱟᱢᱟᱡᱤᱠ ᱡᱮ ᱥᱟᱯᱳᱨᱴ ᱪᱮᱫ ᱞᱮᱠᱟ ᱦᱚᱲ ᱠᱚ ᱮᱢᱮᱜᱼᱟ, ᱱᱚᱝᱠᱟᱱ ᱜᱚᱲᱚ ᱡᱮᱱᱚ ᱠᱚ ᱮᱢᱮᱜᱼᱟ᱾ ᱟᱨ ᱥᱮᱥ ᱯᱚᱨᱡᱚᱱᱛᱚ ᱦᱚᱸ ᱡᱩᱫᱤ ᱱᱚᱝᱠᱟ ᱢᱟᱱᱮ ᱦᱚᱲ ᱠᱚ ᱛᱟᱦᱮᱸ ᱫᱟᱲᱮᱭᱟᱜ, ᱱᱚᱝᱠᱟ ᱠᱚ ᱜᱚᱲᱚᱣᱟᱭ, ᱟᱨ ᱱᱚᱝᱠᱟ ᱵᱚᱱ ᱮᱢ ᱫᱟᱲᱮᱭᱟᱭᱟ ᱜᱚᱲᱚ, ᱛᱟᱦᱚᱞᱮ ᱫᱚ ᱱᱤᱥᱪᱚᱭ ᱢᱤᱫᱴᱟᱝ ᱢᱟᱱᱮ ᱥᱚᱴᱷᱤᱠ ᱵᱤᱪᱟᱨ ᱩᱱᱤ ᱦᱚᱸᱭ ᱧᱟᱢᱟ᱾ ᱟᱨ ᱡᱟᱦᱟᱸᱭ ᱠᱚ ᱱᱚᱝᱠᱟ ᱠᱟᱹᱢᱤ ᱨᱮᱠᱚ ᱡᱚᱯᱲᱟᱣ ᱞᱮᱱᱟ ᱟᱨᱠᱤ, ᱩᱱᱠᱩ ᱦᱚᱸ ᱢᱤᱫᱴᱟᱝ ᱥᱟᱥᱛᱤ ᱠᱚ ᱧᱟᱢᱟ ᱟᱨᱠᱤ᱾ ᱟᱨ ᱚᱱᱟ ᱫᱚ ᱠᱤᱱᱛᱩ ᱥᱟᱢᱟᱡᱤᱠ ᱵᱷᱟᱵᱛᱮ ᱱᱚᱜᱼᱚᱭ ᱡᱟᱦᱟᱸ ᱟᱭᱤᱱᱤ ᱞᱚᱲᱟᱭ ᱥᱮ ᱵᱟ ᱠᱳᱱᱳ ᱯᱨᱚᱥᱮᱥ ᱛᱮ ᱱᱚᱜᱼᱚ ᱱᱚᱝᱠᱟ ᱵᱚᱱ ᱡᱩᱫᱤ ᱵᱚᱱ ᱢᱟᱲᱟᱝ ᱫᱟᱲᱮᱭᱟᱜᱼᱟ ᱟᱨᱠᱤ, ᱱᱚᱣᱟ ᱦᱚᱸ ᱠᱤᱱᱛᱩ ᱢᱤᱫᱴᱟᱝ ᱥᱟᱢᱟᱡᱤᱠ ᱫᱤᱠ ᱛᱮᱦᱚᱸ ᱠᱟᱹᱴᱤᱡ ᱢᱟᱱᱮ ᱥᱟᱢᱟᱡᱤᱠ ᱥᱩᱨᱚᱠᱠᱷᱟ ᱦᱚᱸ ᱮᱴᱟᱜ ᱦᱚᱲ ᱪᱮᱛᱟᱱ ᱨᱮᱦᱚᱸ ᱱᱚᱝᱠᱟ ᱟᱫᱚ ᱜᱷᱚᱴᱚᱱᱟ ᱠᱚ ᱟᱫᱚ ᱵᱟᱝ ᱦᱩᱭᱩᱜᱼᱟ ᱟᱨᱠᱤ, ᱡᱩᱫᱤ ᱱᱚᱝᱠᱟ ᱢᱟᱲᱟᱝ ᱦᱤᱡᱩᱜ ᱟᱵᱚᱱ ᱟᱵᱚ᱾ ᱨᱟᱱᱤᱜᱚᱸᱡᱽ ᱨᱮ ᱛᱤᱦᱤᱧ ᱨᱟᱱᱤᱜᱚᱸᱡᱽ ᱥᱴᱮᱥᱚᱱ ᱠᱷᱚᱱᱟᱜ ᱨᱟᱱᱤᱜᱚᱸᱡᱽ ᱛᱷᱟᱱᱟ ᱫᱷᱟᱹᱨᱤᱡ ᱢᱤᱫᱴᱮᱱ ᱵᱤᱥᱟᱞ ᱡᱚᱱᱚᱥᱚᱢᱟᱵᱮᱥ ᱦᱩᱭᱱᱟ, ᱢᱟᱱᱮ ᱡᱚᱱᱚᱥᱚᱢᱟᱜᱚᱢ ᱦᱩᱭᱱᱟ, ᱨᱮᱞᱤ ᱦᱩᱭᱱᱟ᱾ ᱱᱚᱰᱮ ᱯᱨᱚᱥᱟᱥᱚᱱ ᱠᱚ ᱢᱤᱫᱴᱮᱱ ᱟᱞᱴᱤᱢᱮᱴᱟᱢ ᱠᱚᱦᱚᱸ ᱮᱢ ᱦᱩᱭᱱᱟ᱾ ᱟᱨ ᱱᱤᱭᱟᱹ ᱢᱟᱲᱟᱝ ᱨᱮᱦᱚᱸ ᱴᱤᱴᱤᱵᱤ ᱠᱚᱞᱮᱡᱽ ᱨᱮ ᱫᱤᱥᱚᱢ ᱟᱹᱫᱤᱵᱟᱹᱥᱤ ᱜᱟᱶᱛᱟᱣᱟᱜ 26 ᱫᱤᱱ ᱫᱷᱚᱨᱮ ᱢᱤᱫᱴᱮᱱ ᱨᱤᱞᱮ ᱚᱱᱚᱥᱚᱱ ᱠᱚᱨᱢᱚᱥᱩᱪᱤ ᱪᱟᱞᱟᱣ ᱠᱟᱱ ᱛᱟᱦᱮᱸᱫ᱾ ᱟᱫᱚ ᱟᱢᱟᱜ ᱠᱷᱮᱛᱨᱮ ᱨᱮ ᱠᱤ ᱱᱚᱜᱼᱚ ᱱᱚᱝᱠᱟ ᱜᱚᱲᱚ, ᱥᱮ ᱛᱤᱦᱤᱧ ᱡᱟᱦᱟᱸ ᱞᱮᱠᱟ ᱜᱚᱲᱚᱭ ᱧᱟᱢ ᱠᱮᱫᱟ, ᱟᱢᱟᱜ ᱠᱷᱮᱛᱨᱮ ᱨᱮ ᱠᱤ ᱚᱱᱠᱟ ᱜᱚᱲᱚᱢ ᱧᱟᱢ ᱟᱠᱟᱫ ᱛᱟᱦᱮᱸᱫ ᱩᱱ ᱴᱟᱭᱤᱢ ᱨᱮ? ᱩᱱ ᱥᱚᱢᱚᱭᱴᱟ ᱛᱚ ᱱᱚᱣᱟ ᱵᱤᱥᱚᱭᱴᱟ ᱯᱷᱳᱠᱟᱥ ᱨᱮ ᱛᱟᱦᱮᱸ ᱠᱟᱱᱟ᱾ ᱢᱚᱴᱟᱢᱩᱴᱤ ᱵᱤᱵᱷᱤᱱᱱᱚ ᱥᱟᱢᱟᱡᱤᱠ ᱥᱚᱝᱜᱚᱴᱷᱚᱱ ᱠᱚᱦᱚᱸ ᱠᱚ ᱜᱚᱲᱚ ᱠᱟᱣᱫᱤᱧ ᱜᱮᱭᱟ᱾ ᱟᱨ ᱱᱚᱜᱼᱚᱭ ᱡᱮ ᱱᱚᱝᱠᱟ ᱟᱨᱠᱤ, ᱢᱟᱱᱮ ᱢᱟᱱᱚᱥᱤᱠ ᱵᱷᱟᱵ ᱠᱟᱹᱴᱤᱡ ᱥᱟᱯᱳᱨᱴ ᱢᱟᱠᱚ ᱮᱢ ᱠᱟᱣᱫᱤᱧ ᱜᱮᱭᱟ, ᱱᱚᱣᱟ ᱫᱚ ᱥᱤᱠᱟᱨ ᱦᱩᱭᱩᱜ ᱜᱮᱭᱟ᱾ ᱥᱟᱱᱟᱢ ᱦᱚᱲ ᱠᱚ ᱫᱚ ᱯᱨᱚᱛᱷᱚᱢ ᱯᱳᱭᱞᱳ ᱫᱤᱥᱚᱢ ᱟᱹᱫᱤᱵᱟᱹᱥᱤ ᱜᱟᱶᱛᱟ, ᱛᱟᱨᱯᱚᱨᱮ, ᱦᱮᱸ, ᱞᱟᱹᱭ ᱵᱤᱱ ᱫᱟ᱾ ᱦᱮᱸ, ᱯᱟᱨᱥᱟᱞ ᱠᱤᱥᱠᱩ ᱜᱚᱢᱠᱮ ᱦᱟᱸᱜ ᱢᱤᱫᱴᱮᱱ, ᱩᱱᱤ ᱢᱟ ᱦᱟᱸᱜ ᱟᱵᱚ ᱥᱟᱱᱛᱟᱲ ᱥᱚᱢᱟᱡᱽ ᱨᱮᱱ ᱥᱮ ᱟᱹᱫᱤᱵᱟᱹᱥᱤ ᱥᱚᱢᱟᱡᱽ ᱨᱮᱱ ᱟᱹᱜᱩᱣᱟᱹᱱ ᱞᱮᱠᱟ ᱛᱮᱦᱚᱸ ᱠᱟᱱᱟᱭ᱾ ᱟᱢ ᱵᱟᱲᱟᱭ ᱜᱮᱭᱟᱢ ᱢᱚᱱᱮ ᱦᱚᱭ, ᱥᱤᱰᱩᱞ ᱴᱨᱟᱭᱤᱵ ᱣᱮᱞᱯᱷᱮᱭᱟᱨ ᱮᱥᱳᱥᱤᱭᱮᱥᱚᱱ ᱨᱮᱱ ᱥᱮᱠᱨᱮᱴᱟᱨᱤ ᱜᱚᱢᱠᱮ ᱠᱟᱱᱟᱭ᱾ ᱱᱩᱭ ᱪᱮᱛᱟᱱ ᱨᱮ ᱱᱩᱱ ᱢᱟᱨᱟᱝ ᱢᱤᱫᱴᱮᱱ ᱱᱚᱜᱼᱚ ᱱᱚᱝᱠᱟᱱᱟᱜ ᱦᱟᱢᱞᱟ ᱥᱮ ᱥᱟᱱᱛᱟᱲᱤ ᱵᱤᱵᱷᱟᱜᱽ ᱱᱤᱭᱮᱛᱮ ᱚᱸᱰᱮ ᱡᱟᱦᱟᱸ ᱪᱟᱹᱞᱩ ᱞᱮᱱ, ᱱᱚᱜᱼᱚ ᱱᱚᱣᱟ ᱨᱮᱱᱟᱜ ᱯᱨᱚᱛᱤᱠᱨᱤᱭᱟ ᱞᱮᱠᱟᱛᱮ ᱵᱟᱢ ᱧᱮᱞ ᱞᱮᱫᱟ ᱛᱚ? ᱱᱚᱣᱟ ᱨᱮᱭᱟᱜ ᱯᱨᱚᱛᱤᱠᱨᱤᱭᱟ ᱛᱚ ᱚᱱᱠᱟ ᱛᱚ ᱢᱟᱱᱮ ᱮᱠᱫᱚᱢ ᱱᱤᱥᱪᱤᱛ ᱠᱟᱛᱮ ᱵᱟᱹᱧ ᱞᱟᱹᱭ ᱫᱟᱲᱮᱭᱟᱜᱼᱟ᱾ ᱛᱚᱵᱮ ᱦᱩᱭ ᱦᱚᱸ ᱦᱩᱭ ᱫᱟᱲᱮᱭᱟᱜᱼᱟ᱾ ᱵᱟ ᱮᱢᱱᱤ ᱛᱮᱜᱮ ᱟᱵᱚ ᱪᱮᱛᱟᱱ ᱢᱟ, ᱵᱤᱥᱮᱥᱚᱛᱚ ᱟᱹᱫᱤᱵᱟᱹᱥᱤ ᱦᱚᱲ ᱪᱮᱛᱟᱱ ᱡᱟᱦᱟᱸᱭ ᱠᱚ ᱪᱟᱹᱠᱨᱤ ᱵᱟᱹᱠᱨᱤᱜ ᱠᱟᱱᱟ, ᱩᱱᱠᱩ ᱪᱮᱛᱟᱱ ᱢᱤᱫᱴᱟᱝ ᱵᱤᱫᱽᱫᱮᱥ ᱢᱩᱞᱚᱠ ᱫᱤᱠ ᱛᱟᱦᱮᱱ ᱜᱮᱭᱟ᱾ ᱡᱟᱦᱟᱸᱭ ᱫᱤᱠᱩ ᱦᱚᱲ ᱠᱟᱱᱟ ᱠᱚ, ᱥᱟᱱᱟᱢ ᱫᱚ ᱵᱟᱝᱟ᱾ ᱛᱚ ᱩᱱᱠᱩ ᱵᱤᱵᱷᱤᱱᱱᱚ ᱵᱷᱟᱵᱛᱮ ᱢᱟᱱᱮ ᱦᱩᱰᱤᱧ ᱢᱮᱫ ᱛᱮᱠᱚ ᱧᱮᱞ ᱵᱚᱱ ᱜᱮᱭᱟ᱾ ᱛᱚ ᱱᱚᱰᱮ ᱱᱚᱣᱟ ᱠᱷᱮᱛᱨᱮ ᱨᱮᱫᱚ ᱪᱮᱫ ᱦᱩᱭ ᱠᱟᱱᱟ, ᱱᱚᱣᱟ ᱫᱚ ᱯᱚᱨᱚᱵᱚᱨᱛᱤ ᱠᱟᱞ ᱨᱮ ᱡᱩᱫᱤ ᱱᱚᱜᱼᱚᱭ ᱡᱮ ᱟᱭᱤᱱᱤ ᱤᱫᱤ ᱠᱟᱛᱮ ᱡᱩᱫᱤ ᱞᱟᱹᱲᱦᱟᱹᱭ ᱥᱮᱫ ᱚᱜᱨᱚᱥᱚᱨ ᱜᱟᱱᱚᱜᱼᱟ, ᱛᱟᱦᱞᱮ ᱱᱚᱣᱟ ᱧᱮᱞ ᱧᱟᱢᱚᱜᱼᱟ ᱡᱮ ᱪᱮᱫ ᱠᱷᱟᱹᱛᱤᱨ ᱛᱮ ᱱᱚᱝᱠᱟ ᱟᱠᱟᱫ ᱠᱚ᱾ ᱦᱩᱭ ᱦᱚᱸ ᱦᱩᱭ ᱫᱟᱲᱮᱭᱟᱜᱼᱟ ᱚᱱᱟ ᱜᱷᱚᱴᱚᱱᱟ, ᱵᱟ ᱥᱮ ᱡᱟᱹᱛᱤ ᱵᱤᱫᱽᱫᱮᱥ ᱜᱚᱛᱚ ᱡᱟᱦᱟᱱᱟᱜ ᱢᱤᱫᱴᱟᱝ ᱠᱟᱨᱚᱱ ᱢᱮᱱᱟᱜᱼᱟ ᱱᱚᱣᱟ ᱛᱟᱭᱱᱚᱢ ᱨᱮ, ᱪᱮᱫ ᱢᱮᱱᱟᱜᱼᱟ, ᱚᱱᱟ ᱫᱚ ᱵᱤᱪᱟᱨᱟᱫᱷᱤᱱ ᱵᱤᱥᱚᱭ᱾ ᱮᱠᱟᱞ, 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 ᱮᱠᱟᱞ᱾ ᱱᱚᱣᱟ ᱱᱚᱜᱼᱚᱭ ᱡᱮ ᱱᱩᱱᱟᱹᱜ ᱦᱟᱸᱜ ᱢᱟᱦᱟᱥᱚᱭ ᱠᱚ ᱢᱮᱱᱟᱜ ᱯᱮᱭᱟ, ᱢᱟᱪᱮᱛ ᱢᱟᱪᱮᱛᱟᱹᱱᱤ ᱠᱚ ᱢᱮᱱᱟᱜ ᱯᱮᱭᱟ, ᱯᱨᱚᱯᱷᱮᱥᱚᱨ ᱠᱚ ᱢᱮᱱᱟᱜ ᱯᱮᱭᱟ, ᱰᱟᱠᱛᱟᱨ ᱤᱧᱡᱤᱱᱤᱭᱟᱨ ᱦᱚᱸ ᱢᱮᱱᱟᱜ ᱠᱚᱣᱟ, ᱟᱨ ᱮᱢᱱᱤ ᱢᱟ ᱦᱟᱸᱜ ᱟᱹᱰᱤ ᱩᱥᱛᱟᱹᱭ ᱦᱚᱲ ᱜᱮ ᱟᱵᱚ ᱥᱟᱱᱛᱟᱲ ᱥᱟᱶᱛᱟ ᱨᱮ ᱥᱮ ᱟᱹᱫᱤᱵᱟᱹᱥᱤ ᱥᱚᱢᱟᱡᱽ ᱨᱮᱢᱟ 95% ᱜᱟᱱ ᱢᱮᱱ ᱜᱟᱱᱚᱜᱼᱟ ᱦᱚᱲ ᱠᱚ ᱵᱮᱠᱟᱨ ᱜᱮᱭᱟ ᱠᱚ᱾ ᱟᱫᱚ ᱪᱟᱹᱠᱨᱤᱡᱤᱵᱤ ᱦᱚᱲ ᱠᱚ ᱡᱩᱢᱤᱫᱚᱜ ᱟᱨ ᱛᱤᱱᱟᱹᱜ ᱜᱟᱱ ᱞᱟᱹᱠᱛᱤ ᱠᱟᱱᱟ, ᱛᱤᱱᱟᱹᱜ ᱜᱟᱱ ᱟᱨᱦᱚᱸ ᱠᱮᱴᱮᱡᱚᱜ ᱜᱟᱱ ᱞᱟᱹᱠᱛᱤ ᱠᱟᱱᱟ? ᱤᱧ ᱢᱚᱱᱮᱭᱟ, ᱥᱩᱫᱷᱩ ᱪᱟᱹᱠᱨᱤᱡᱤᱵᱤ ᱦᱚᱲ ᱫᱚ ᱵᱟᱝ, ᱥᱟᱱᱟᱢ ᱠᱚᱜᱮ, ᱮᱢᱱᱤ ᱛᱮᱜᱮ ᱛᱚ ᱢᱟᱱᱮ ᱡᱟᱦᱟᱸᱭ ᱠᱚ ᱵᱟᱝᱠᱚ ᱪᱟᱹᱠᱨᱤᱜ ᱠᱟᱱᱟ, ᱨᱮᱸᱜᱮᱡ ᱦᱚᱲ ᱠᱚ, ᱩᱱᱠᱩ ᱢᱟ ᱮᱠᱮᱵᱟᱨᱮ ᱠᱳᱱᱳ ᱵᱷᱟᱵ ᱛᱮᱜᱮ ᱱᱚᱝᱠᱟᱱ ᱡᱟᱦᱟᱸᱭ ᱛᱚᱛᱷᱟᱠᱚᱛᱷᱤᱛᱚ ᱡᱟᱦᱟᱸᱭ ᱥᱚᱵᱷᱭᱚ ᱥᱚᱢᱟᱡᱽ ᱟᱨᱠᱤ, ᱩᱱᱠᱩ ᱫᱚ ᱟᱹᱰᱤ ᱦᱩᱰᱤᱧ ᱢᱮᱫ ᱛᱮᱠᱚ ᱧᱮᱞ ᱠᱚᱣᱟ᱾ ᱟᱨ ᱡᱟᱦᱟᱸᱭ ᱠᱟᱹᱴᱤᱡ ᱠᱚ ᱪᱟᱹᱠᱨᱤ ᱵᱟᱹᱠᱨᱤᱜ ᱠᱟᱱᱟ ᱠᱚ, ᱩᱱᱠᱩ ᱪᱮᱛᱟᱱ ᱨᱮᱦᱚᱸ ᱫᱚᱢᱮ ᱨᱟᱹᱜᱤ, ᱪᱮᱫᱟᱜ ᱱᱩᱠᱩ ᱫᱚ ᱢᱟᱴᱷ ᱠᱟᱹᱢᱤ ᱠᱚ ᱵᱟᱹᱜᱤ ᱠᱟᱛᱮ ᱱᱚᱰᱮ ᱠᱚ ᱪᱟᱹᱠᱨᱤ ᱞᱟᱹᱜᱤᱫ ᱠᱚ ᱦᱮᱡ ᱟᱠᱟᱱᱟ᱾ ᱚᱱᱠᱟᱱ ᱢᱤᱫᱴᱟᱝ ᱦᱩᱰᱤᱧ ᱢᱮᱫ ᱛᱮ ᱧᱮᱞ ᱨᱮᱭᱟᱜ ᱥᱮ ᱵᱤᱫᱽᱫᱮᱥ ᱢᱚᱱᱳᱵᱷᱟᱵ ᱩᱱᱠᱩ ᱢᱚᱫᱽᱫᱷᱮ ᱠᱟᱹᱢᱤᱭᱟ ᱠᱚ, ᱡᱟᱦᱟᱸᱭ ᱛᱚᱛᱷᱟᱠᱚᱛᱷᱤᱛᱚ ᱥᱚᱵᱷᱭᱚ ᱥᱚᱢᱟᱡᱽ ᱨᱮᱱ ᱦᱚᱲ, ᱡᱚᱛᱚ ᱫᱚ ᱵᱟᱝ, ᱛᱚᱵᱮ ᱧᱮᱞ ᱧᱟᱢᱚᱜᱼᱟ ᱵᱮᱥᱤᱨ ᱵᱷᱟᱜᱽ ᱜᱮ ᱚᱱᱠᱟ ᱱᱚᱡᱚᱨ ᱛᱮᱠᱚ ᱧᱮᱞ ᱵᱚᱱᱟ᱾ ᱟᱨ ᱚᱱᱟ ᱠᱷᱟᱹᱛᱤᱨ ᱥᱩᱫᱷᱩ ᱪᱟᱹᱠᱨᱤ ᱡᱤᱵᱤ ᱦᱚᱲ ᱜᱮ ᱥᱩᱫᱷᱩ ᱠᱚ ᱛᱟᱦᱮᱱᱟ ᱚᱱᱟ ᱫᱚ ᱵᱟᱝ, ᱥᱟᱱᱟᱢ ᱨᱮᱸᱜᱮᱡ ᱱᱟᱪᱟᱨ ᱦᱚᱲ ᱥᱟᱶᱛᱮ ᱪᱟᱹᱠᱨᱤ ᱡᱤᱵᱤ ᱦᱚᱲ ᱥᱟᱱᱟᱢ ᱠᱚᱜᱮ ᱟᱵᱚ ᱫᱚ ᱢᱤᱫᱴᱟᱝ ᱰᱟᱦᱟᱨ ᱛᱮᱜᱮ ᱦᱮᱡ ᱦᱩᱭᱩᱜ ᱛᱟᱵᱚᱱᱟ᱾ ᱟᱨ ᱢᱟᱱᱮ ᱳᱭᱠᱚᱵᱚᱫᱽᱫᱷᱚ ᱠᱟᱛᱮ, ᱦᱮᱸ, ᱪᱤᱨᱜᱟᱹᱞ ᱠᱟᱛᱮ ᱟᱵᱚ ᱫᱚ ᱞᱟᱹᱲᱦᱟᱹᱭ ᱨᱮ ᱟᱬᱜᱚ ᱦᱩᱭᱩᱜ ᱛᱟᱵᱚᱱᱟ, ᱛᱚᱵᱮ ᱜᱮ ᱟᱵᱚ ᱫᱚᱵᱚᱱ ᱡᱤᱛᱠᱟᱹᱨ ᱫᱟᱲᱮᱭᱟᱜᱼᱟ᱾ ᱟᱨ ᱮᱠᱟᱞ, ᱮᱠᱟᱞ᱾ ᱱᱚᱣᱟ ᱠᱩᱠᱞᱤ ᱫᱚ ᱱᱚᱣᱟ ᱦᱚᱛᱮᱡ ᱛᱤᱧ ᱫᱚᱦᱚᱭᱮᱫᱟ, ᱪᱮᱫᱟᱜ ᱵᱟᱝᱢᱟ ᱡᱟᱦᱟᱸ ᱛᱤᱱᱟᱹᱜ ᱱᱚᱝᱠᱟ ᱚᱱᱚᱥᱚᱱ ᱠᱚ ᱦᱩᱭᱩᱜᱼᱟ, ᱫᱷᱚᱨᱢᱚᱜᱷᱚᱴ ᱠᱚ ᱦᱩᱭᱩᱜᱼᱟ, ᱛᱤᱦᱤᱧᱟᱜ ᱡᱟᱦᱟᱸ ᱛᱟᱲᱟᱢ ᱨᱮ, ᱚᱱᱟᱨᱮ ᱧᱮᱞᱚᱜ ᱠᱟᱱᱟ ᱪᱟᱹᱠᱨᱤ ᱡᱤᱵᱤ ᱦᱚᱲ ᱠᱷᱚᱱᱟᱜ ᱡᱟᱹᱥᱛᱤ ᱨᱮᱸᱜᱮᱡ ᱚᱨᱮᱡ ᱦᱚᱲ ᱠᱚ, ᱜᱤᱫᱽᱨᱟᱹ ᱦᱚᱵᱚᱨ ᱠᱟᱛᱮ ᱦᱚᱸ ᱱᱩᱱᱟᱹᱜ ᱞᱚᱞᱚ ᱥᱤᱛᱩᱝ ᱨᱮ ᱥᱮ ᱫᱟᱜ ᱡᱟᱹᱯᱩᱫ ᱨᱮᱠᱚ ᱦᱤᱡᱩᱜᱼᱟ᱾ ᱢᱮᱱᱠᱷᱟᱱ ᱢᱮᱠᱥᱤᱢᱟᱢ ᱪᱟᱹᱠᱨᱤ ᱡᱤᱵᱤ ᱦᱚᱲ ᱧᱮᱞᱚᱜᱼᱟ, ᱡᱚᱠᱷᱚᱱ ᱟᱠᱚ ᱚᱱᱠᱟᱱᱟᱜ ᱦᱟᱞᱚᱛ ᱨᱮᱠᱚ ᱯᱟᱲᱟᱜᱼᱟ, ᱟᱠᱚ ᱡᱚᱠᱷᱚᱱ ᱠᱚ ᱥᱟᱥᱮᱛ ᱦᱚᱪᱚᱜᱼᱟ, ᱥᱮ ᱟᱠᱚ ᱛᱷᱚᱠ ᱨᱮᱱ ᱡᱚᱠᱷᱚᱱ ᱠᱚ ᱥᱟᱥᱮᱛ ᱦᱚᱪᱚᱜᱼᱟ, ᱛᱚᱠᱷᱚᱱ ᱜᱮᱠᱚ ᱦᱤᱡᱩᱜᱼᱟ᱾ ᱱᱤᱭᱟᱹ ᱦᱚᱛᱮᱡ ᱛᱮ ᱱᱤᱭᱟᱹ ᱠᱟᱛᱷᱟ ᱫᱚᱧ ᱢᱮᱱ ᱦᱚᱪᱚᱭᱮᱫᱟ᱾ ᱤᱱᱟᱹ ᱦᱚᱛᱮᱡ ᱛᱮ ᱡᱮ ᱪᱟᱹᱠᱨᱤ ᱡᱤᱵᱤ ᱠᱚ ᱦᱚᱲ ᱠᱚᱣᱟᱜ ᱠᱚᱱᱴᱨᱤᱵᱤᱭᱩᱥᱚᱱ, ᱪᱮᱫᱟᱜ ᱵᱟᱝᱢᱟ ᱥᱚᱝᱵᱤᱫᱷᱟᱱ ᱨᱮᱦᱚᱸ ᱟᱵᱚᱭ ᱞᱟᱹᱭ ᱠᱟᱫᱟ ᱡᱮ ᱟᱢ ᱫᱚᱢ ᱯᱨᱚᱛᱤᱱᱤᱫᱷᱤᱛᱛᱚᱭᱮᱫᱟ᱾ ᱟᱫᱚ ᱱᱤᱭᱟᱹ ᱠᱷᱟᱹᱛᱤᱨ ᱛᱮ ᱱᱚᱣᱟ ᱠᱩᱠᱞᱤ ᱫᱚ ᱦᱩᱭᱩᱜ ᱠᱟᱱᱟ ᱡᱮ ᱚᱱᱟ ᱯᱨᱚᱛᱤᱱᱤᱫᱷᱤᱛᱛᱚ ᱛᱤᱱᱟᱹᱜ ᱜᱟᱱ ᱫᱚᱨᱠᱟᱨ ᱠᱟᱱᱟ ᱥᱟᱶᱛᱟ ᱥᱚᱢᱟᱡᱽ ᱨᱮ ᱪᱟᱹᱠᱨᱤ ᱡᱤᱵᱤ ᱦᱚᱲ ᱠᱚ? ᱮᱠᱫᱚᱢ, ᱮᱠᱫᱚᱢ, ᱱᱚᱣᱟ ᱫᱚ ᱫᱚᱨᱠᱟᱨ᱾ ᱡᱟᱦᱟᱸᱭ ᱠᱚ ᱵᱟᱝᱠᱚ ᱩᱛᱱᱟᱹᱣ ᱫᱟᱲᱮ ᱟᱠᱟᱫᱼᱟ, ᱱᱤᱛ ᱦᱚᱸ ᱟᱵᱚ ᱥᱟᱶᱛᱟ ᱫᱚ ᱚᱱᱠᱟ ᱧᱩᱛᱟᱹᱛ ᱨᱮᱜᱮ ᱢᱮᱱᱟᱜ ᱵᱚᱱᱟ, ᱟᱵᱚ ᱫᱚ ᱚᱱᱠᱟ ᱜᱮ, ᱥᱮ ᱱᱤᱛ ᱦᱚᱸ ᱚᱡᱷᱟ, ᱦᱮᱸ, ᱛᱚ ᱚᱱᱠᱟᱱ ᱡᱮ ᱚᱞᱚᱜ ᱯᱟᱲᱦᱟᱣ ᱦᱚᱸ ᱜᱤᱫᱟᱹᱨ ᱯᱤᱫᱟᱹᱨ ᱠᱚ ᱵᱟᱝᱠᱚ ᱥᱮᱬᱟᱭᱮᱫᱼᱟ᱾ ᱡᱟᱦᱟᱸᱭ ᱠᱚ ᱱᱚᱜᱼᱚᱭ ᱠᱟᱹᱴᱤᱡ ᱪᱟᱹᱠᱨᱤ ᱵᱟᱹᱠᱨᱤ ᱵᱚᱱ ᱧᱟᱢ ᱟᱠᱟᱫᱼᱟ, ᱟᱵᱚᱣᱟᱜ ᱠᱤᱱᱛᱩ ᱟᱹᱰᱤ ᱢᱟᱨᱟᱝ ᱢᱤᱫᱴᱟᱝ ᱫᱟᱭᱤᱛᱛᱚ ᱥᱮ ᱠᱚᱨᱛᱚᱵᱵᱚ ᱢᱮᱱᱟᱜᱼᱟ᱾ ᱩᱱᱠᱩ ᱦᱚᱲ ᱥᱟᱱᱟᱢ ᱠᱚᱜᱮ ᱢᱤᱫᱴᱟᱝ ᱱᱚᱜᱼᱚᱭ ᱢᱟᱨᱥᱟᱞ ᱰᱟᱦᱟᱨ ᱥᱮᱫ ᱩᱱᱠᱩ ᱟᱹᱜᱩ ᱨᱮᱭᱟᱜ ᱢᱤᱫᱴᱟᱝ ᱨᱤᱠᱟᱹ, ᱥᱟᱱᱟᱢ ᱠᱚᱜᱮ ᱟᱵᱚᱣᱟᱜ ᱠᱤᱱᱛᱩ ᱟᱹᱰᱤ ᱢᱟᱨᱟᱝ ᱢᱤᱫᱴᱟᱝ ᱫᱟᱭᱤᱛᱛᱚ ᱢᱮᱱᱟᱜᱼᱟ᱾ ᱟᱨ ᱱᱚᱣᱟ ᱱᱚᱝᱠᱟ ᱠᱟᱛᱮ ᱜᱮ ᱡᱩᱫᱤ ᱩᱱᱠᱩ ᱢᱤᱫᱴᱟᱝ ᱵᱷᱟᱹᱜᱤ ᱥᱮᱫ ᱵᱚᱱ ᱟᱹᱜᱩ ᱫᱟᱲᱮᱭᱟᱠᱚᱣᱟ, ᱥᱮ ᱩᱱᱠᱩ ᱥᱟᱞᱟᱜ ᱡᱮ ᱟᱵᱚᱣᱟᱜ ᱢᱤᱫᱴᱟᱝ ᱵᱷᱮᱫᱟᱵᱷᱮᱫ, ᱚᱱᱟ ᱵᱷᱮᱫᱟᱵᱷᱮᱫ ᱟᱵᱚ ᱡᱩᱫᱤ ᱵᱚᱱ ᱤᱬᱤᱡ ᱫᱟᱲᱮᱭᱟᱜᱼᱟ ᱟᱨᱠᱤ, ᱛᱟᱦᱚᱞᱮ ᱤᱧᱤᱧ ᱢᱚᱱᱮᱭᱟ ᱡᱮ ᱟᱵᱚ ᱢᱩᱫᱽᱨᱮ ᱡᱮ ᱳᱭᱠᱠᱚᱵᱚᱫᱽᱫᱷᱚᱛᱟ, ᱦᱮᱸ, ᱱᱚᱣᱟᱴᱟᱜ ᱠᱤᱱᱛᱩ ᱵᱷᱟᱹᱜᱤ ᱴᱷᱤᱠ ᱛᱮᱭᱟᱨᱚᱜᱼᱟ᱾ ᱦᱮᱸ, ᱟᱨ ᱥᱟᱹᱨᱤ ᱜᱮᱛᱚ ᱱᱚᱜᱼᱚᱭ ᱥᱟᱱᱟᱢ ᱤᱭᱟᱹ ᱠᱚᱨᱮ ᱩᱱᱠᱩ ᱪᱮᱫᱠᱟ ᱠᱚᱥᱴᱚ ᱠᱟᱛᱮ ᱠᱚ ᱦᱤᱡᱩᱜ ᱠᱟᱱᱟ, ᱟᱵᱚᱣᱟᱜ ᱦᱚᱸ ᱚᱱᱠᱟ ᱜᱮ, ᱟᱵᱚ ᱦᱚᱸ ᱩᱱᱠᱩ ᱥᱟᱞᱟᱜ ᱢᱮᱥᱟ ᱦᱩᱭᱩᱜ ᱛᱟᱵᱚᱱᱟ ᱥᱟᱱᱟᱢ ᱠᱚᱜᱮ᱾ ᱟᱵᱚ ᱫᱚ ᱡᱷᱚᱛᱚ ᱜᱮ ᱢᱤᱫᱴᱟᱝ ᱥᱟᱶᱛᱟ ᱨᱤᱱᱤᱡ ᱦᱚᱲ ᱠᱟᱱᱟ ᱵᱚᱱ᱾ ᱛᱚ ᱩᱱᱠᱩ ᱦᱚᱸ ᱟᱵᱚᱨᱮᱱ ᱜᱮ ᱵᱚᱭᱦᱟ ᱠᱟᱱᱟ ᱠᱚ᱾ ᱥᱟᱱᱟᱢ ᱠᱚᱜᱮ ᱟᱵᱚ ᱫᱚ ᱵᱚᱭᱦᱟ ᱠᱟᱱᱟ ᱵᱚᱱ᱾ ᱛᱚ ᱟᱵᱚ ᱥᱟᱶᱛᱟ ᱨᱮᱭᱟᱜ ᱡᱷᱚᱛᱚ ᱵᱩᱜᱤ ᱵᱟᱹᱲᱤᱡ ᱥᱟᱱᱟᱢ ᱠᱚᱜᱮ ᱛᱚ ᱡᱷᱚᱛᱚᱣᱟᱜ ᱜᱮ ᱟᱵᱚ ᱫᱚ ᱧᱮᱞ ᱦᱩᱭᱩᱜ ᱛᱟᱵᱚᱱᱟ᱾ ᱤᱧᱤᱧ ᱢᱚᱱᱮᱭᱟ, ᱮᱠᱟᱞ, ᱮᱠᱟᱞ᱾ ᱱᱚᱜᱼᱚᱭ ᱡᱮ ᱢᱤᱫᱴᱟᱝ ᱵᱷᱮᱫ ᱛᱮᱭᱟᱨ ᱟᱠᱟᱱᱟ, ᱪᱟᱹᱠᱨᱤ ᱡᱤᱵᱤ ᱟᱨ ᱚᱪᱟᱹᱠᱨᱤ ᱡᱤᱵᱤ ᱥᱮ ᱨᱮᱸᱜᱮᱡ, ᱱᱩᱠᱩ ᱫᱚ ᱠᱤᱥᱟᱹᱲ, ᱱᱩᱠᱩ ᱫᱚ ᱨᱮᱸᱜᱮᱡ, ᱱᱚᱣᱟ ᱵᱷᱮᱫᱟ ᱵᱷᱮᱫ ᱡᱮᱱᱚ ᱵᱟᱝ ᱛᱟᱦᱮᱱ ᱢᱟ ᱥᱟᱶᱛᱟ ᱨᱮ᱾ ᱟᱵᱚᱣᱟᱜ ᱦᱚᱸ ᱢᱤᱫᱴᱟᱝ, ᱢᱟᱱᱮ ᱪᱟᱹᱠᱨᱤ ᱡᱤᱵᱤ ᱦᱚᱲᱟᱜ ᱢᱤᱫᱴᱟᱝ ᱫᱟᱭᱤᱛᱛᱚ ᱢᱮᱱᱟᱜᱼᱟ᱾ ᱩᱱᱠᱩ ᱢᱟᱨᱥᱟᱞ ᱥᱮᱫ ᱟᱹᱜᱩ ᱨᱮᱭᱟᱜ, ᱢᱤᱫ ᱛᱮ ᱡᱟᱦᱟᱱᱟᱜ ᱤᱭᱟᱹ ᱨᱮᱭᱟᱜ, ᱨᱤᱠᱟᱹ ᱨᱮᱭᱟᱜ, ᱚᱠᱟ ᱰᱟᱦᱟᱨ ᱛᱮ ᱛᱟᱲᱟᱢ ᱞᱮᱠᱷᱟᱱ ᱟᱵᱚ ᱵᱚᱱ ᱡᱤᱛᱠᱟᱹᱨ ᱫᱟᱲᱮᱭᱟᱜᱼᱟ, ᱱᱚᱣᱟ ᱰᱟᱦᱟᱨ ᱦᱚᱸ ᱩᱱᱠᱩ ᱫᱚ ᱩᱫᱩᱜ ᱦᱩᱭᱩᱜ ᱛᱟᱵᱚᱱᱟ᱾ ᱮᱠᱟᱞ, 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 ᱮᱠᱟᱞ᱾ ᱟᱹᱰᱤ ᱟᱹᱰᱤ ᱥᱟᱨᱦᱟᱣ ᱢᱟᱱᱚᱛᱤᱭᱟᱹ, ᱩᱱ ᱜᱷᱟᱹᱲᱤᱡ ᱫᱟ ᱦᱩᱞ ᱱᱤᱭᱩᱡᱽ ᱨᱮ ᱚᱠᱛᱚ ᱮᱢ ᱠᱷᱟᱹᱛᱤᱨ ᱛᱮ᱾ ᱢᱟ ᱮᱱᱠᱷᱟᱱ ᱛᱤᱦᱤᱧ ᱞᱮᱠᱟ ᱫᱚ ᱛᱤᱦᱤᱧᱟᱜ ᱜᱟᱞᱢᱟᱨᱟᱣ ᱫᱚ ᱱᱚᱰᱮ ᱜᱮᱞᱟᱝ ᱢᱩᱪᱟᱹᱫᱟ᱾ ᱢᱩᱪᱟᱹᱫ ᱨᱮ ᱡᱚᱦᱟᱨ ᱜᱮ᱾ ᱡᱚᱦᱟᱨ ᱜᱮ, ᱡᱚᱦᱟᱨ ᱜᱮ ᱥᱟᱱᱟᱢ ᱠᱚ᱾